ᱫᱚᱢᱮ ᱚᱸᱡᱽᱨᱟ ᱟᱠᱟᱱ ᱛᱟᱞᱮᱭᱟ, ᱠᱟᱹᱴᱤᱡ ᱡᱚᱜ ᱥᱟᱯᱷᱟᱭ ᱞᱟᱹᱜᱤᱫ ᱤᱧ ᱢᱮᱱᱫᱟ᱾ ᱪᱮᱞᱮ, ᱡᱷᱚᱛᱚ ᱠᱤᱪᱷᱩ ᱪᱟᱵᱟᱭᱮᱱᱟ ᱱᱤᱭᱟᱹ ᱥᱮᱨᱢᱟ ᱫᱚ, ᱡᱷᱚᱛᱚ ᱠᱤᱪᱷᱩ ᱛᱚᱪᱱᱚᱪ ᱪᱟᱵᱟᱭᱮᱱᱟ᱾ ᱵᱚᱱᱫᱚ ᱢᱮ, ᱫᱟᱜ ᱞᱤᱠ ᱠᱟᱱᱟ, ᱵᱚᱱᱫᱚ ᱢᱮ, ᱜᱚᱴᱟ ᱫᱟᱜ ᱧᱩᱨᱩ ᱪᱟᱵᱟᱭᱮᱱᱟ᱾ ᱦᱮᱴ ᱵᱟᱹᱵᱩ, ᱦᱮᱴ, ᱦᱮᱴ᱾ ᱱᱚᱰᱮ ᱢᱮᱥᱤᱱ ᱪᱟᱹᱞᱩ ᱦᱩᱭ ᱠᱟᱱᱟ, ᱛᱚ ᱟᱨ ᱦᱚᱸ ᱱᱚᱰᱮ ᱫᱟᱜ ᱟᱨᱮᱡ ᱦᱩᱭᱩᱜ ᱠᱟᱱᱟ, ᱧᱮᱞ ᱯᱮ ᱦᱮᱸ᱾ ᱟᱨ ᱥᱮᱨᱢᱟ ᱠᱷᱚᱱ ᱫᱚ ᱵᱟᱭ ᱡᱚᱨᱚᱭᱮᱫᱟ, ᱛᱚ ᱦᱚᱸ ᱚᱱᱟ ᱵᱟᱹᱫᱽ ᱨᱮ ᱫᱟᱜ ᱞᱮ ᱟᱨᱮᱡᱟ᱾ ᱫᱟᱜ ᱜᱮ ᱵᱟᱹᱱᱩᱜ ᱛᱟᱞᱮᱭᱟ, ᱚᱱᱟ ᱠᱷᱟᱹᱛᱤᱨ ᱛᱮ ᱫᱟᱜ ᱨᱮ ᱟᱨᱮᱡ᱾ ᱵᱟᱝᱢᱟ ᱢᱮᱥᱤᱱ ᱪᱟᱹᱞᱩ ᱦᱩᱭᱩᱜ ᱞᱟᱹᱜᱤᱫ, ᱟᱨ ᱵᱚᱨᱥᱟ ᱨᱮᱢᱟ ᱫᱟᱜ ᱜᱮ ᱵᱟᱹᱱᱩᱜᱼᱟ᱾ ᱡᱮᱦᱮᱛᱩ ᱢᱮᱥᱤᱱ ᱪᱟᱹᱞᱩ ᱠᱟᱛᱮ ᱨᱚᱦᱚᱭ ᱦᱩᱭᱩᱜᱼᱟ ᱢᱮᱱᱛᱮ, ᱢᱮᱥᱤᱱ ᱢᱟ ᱠᱷᱟᱨᱟᱯ ᱮᱱᱟ᱾ ᱦᱚᱸᱜᱼᱚᱭ ᱯᱮ ᱧᱮᱞᱮᱫ ᱜᱮᱭᱟ ᱛᱚ, ᱦᱚᱸᱜᱼᱚᱭ ᱞᱟᱲᱟ ᱠᱟᱛᱮ ᱫᱚᱦᱚ ᱦᱩᱭ ᱠᱟᱱᱟ᱾ ᱟᱨ ᱦᱚᱸᱜᱼᱚᱭ ᱢᱮᱥᱤᱱ, ᱪᱮᱫ ᱯᱮ ᱞᱟᱹᱭᱟ, ᱡᱷᱚᱛᱚ ᱠᱤᱪᱷᱩ ᱪᱟᱵᱟᱭᱮᱱᱟ ᱱᱤᱭᱟᱹ ᱥᱮᱨᱢᱟ ᱫᱚ, ᱡᱷᱚᱛᱚ ᱠᱤᱪᱷᱩ ᱛᱚᱪᱱᱚᱪ ᱪᱟᱵᱟᱭᱮᱱᱟ᱾ ᱟᱢᱤᱧ ᱥᱮᱱ ᱞᱮᱱᱟ ᱛᱮ ᱦᱚᱲᱟᱜ, ᱟᱞᱮᱭᱟᱜ ᱫᱚ ᱵᱟᱝ, ᱟᱞᱮᱭᱟᱜ ᱫᱚ ᱵᱟᱹᱫᱽ ᱨᱮ ᱫᱟᱜ ᱵᱟᱹᱱᱩᱜᱼᱟ ᱛᱚ, ᱚᱱᱟᱛᱮ ᱵᱟᱞᱮ ᱨᱚᱦᱚᱭ ᱠᱟᱫᱟ᱾ ᱟᱨ ᱦᱚᱲᱟᱜ ᱤᱧ ᱪᱟᱞᱟᱣ ᱞᱮᱱᱟ, ᱦᱮᱡ ᱠᱟᱛᱮ ᱫᱟᱠᱟ ᱠᱚ ᱡᱚᱢ ᱠᱟᱛᱮ ᱤᱧ ᱡᱤᱨᱟᱹᱜ ᱠᱟᱱᱟ, ᱛᱩᱯᱩ ᱵᱟᱲᱟ ᱠᱟᱛᱮ᱾ ᱦᱤᱨᱳ ᱫᱚ ᱠᱟᱹᱴᱤᱡ ᱪᱟᱞᱟᱣ ᱞᱮᱱᱟ ᱵᱟᱹᱫᱽ ᱥᱮᱫ, ᱢᱮᱥᱤᱱ ᱠᱚ ᱪᱟᱹᱞᱩ ᱟᱨᱠᱤ, ᱫᱟᱜ ᱵᱟᱹᱱᱩᱜᱼᱟ ᱛᱚ, ᱚᱱᱟ ᱠᱷᱟᱹᱛᱤᱨ ᱤᱫᱤ ᱞᱮᱫ ᱛᱟᱦᱮᱸ ᱠᱚ, ᱟᱨ ᱚᱱᱟ ᱦᱚᱸ ᱠᱷᱟᱨᱟᱯ ᱮᱱᱟ᱾ ᱛᱤᱥ ᱟᱫᱚ ᱦᱟᱸᱜ ᱛᱤᱥ ᱞᱮ ᱥᱟᱨᱟᱣᱟ, ᱛᱚᱵᱮ ᱱᱟ ᱠᱷᱟᱱ ᱦᱟᱸᱜ ᱫᱟᱜ ᱞᱮ ᱤᱫᱤᱭᱟ ᱵᱟᱹᱫᱽ ᱨᱮ, ᱛᱚᱵᱮ ᱠᱷᱟᱱ ᱞᱮ ᱨᱚᱦᱚᱭᱟ᱾ ᱵᱟᱠᱷᱟᱱ ᱟᱞᱮ ᱥᱮᱫ ᱫᱚ ᱫᱟᱜ ᱦᱚᱸ ᱵᱟᱭ ᱫᱟᱜ ᱮᱫᱟ, ᱠᱷᱟᱹᱞᱤ ᱥᱤᱛᱩᱝ ᱠᱟᱫᱟᱭ᱾ ᱚᱱᱟᱛᱮ ᱵᱟᱨᱥᱤᱧ ᱜᱟᱱ ᱦᱚᱲᱟᱜ ᱠᱟᱹᱢᱤ ᱠᱚᱧ ᱪᱟᱞᱟᱣ ᱵᱟᱲᱟᱜ ᱠᱟᱱᱟ᱾ ᱟᱨ ᱦᱤᱨᱳ ᱴᱤᱡ ᱫᱚ ᱦᱟᱸᱜ ᱦᱮᱡ ᱠᱟᱛᱮ ᱛᱩᱯᱩ ᱥᱮᱱ ᱟᱠᱟᱱᱟ᱾ ᱟᱨ ᱞᱟᱹᱭ ᱠᱟᱫᱤᱧᱟ ᱦᱟᱸᱜ ᱫᱟᱠᱟ ᱠᱚ ᱞᱩ ᱦᱟᱸᱜ, ᱫᱤᱠᱷᱤ ᱟᱹᱣᱨᱤ ᱦᱤᱡᱩᱜᱼᱟᱭ ᱛᱚ, ᱦᱮᱡ ᱞᱮᱱᱠᱷᱟᱱ ᱜᱤᱧ ᱞᱩᱭᱟ ᱦᱟᱸᱜ᱾ ᱟᱢ ᱫᱚ ᱱᱚᱛᱮ ᱨᱮ ᱯᱷᱳᱱ ᱦᱚᱸᱢ ᱧᱮᱞ ᱫᱟ᱾ ᱫᱟᱠᱟ ᱠᱚᱢ ᱞᱩ ᱦᱟᱛᱟᱲ ᱠᱟᱫᱟ ᱥᱮ ᱵᱟᱝ? ᱟᱹᱣᱨᱤ ᱞᱩ ᱦᱩᱭᱩᱜᱼᱟ᱾ ᱟᱹᱣᱨᱤᱢ ᱞᱩᱭᱟ? ᱞᱩ, ᱞᱩ, ᱞᱩ᱾ ᱞᱩᱭ ᱫᱟᱹᱧ᱾ ᱛᱩᱯᱩ ᱦᱩᱭᱱᱟ, ᱩᱱ ᱜᱷᱟᱹᱲᱤᱡ ᱱᱚᱛᱮ ᱨᱮᱢ ᱫᱩᱲᱩᱵ ᱟᱠᱟᱱᱟ᱾ ᱞᱩᱭ ᱫᱟᱹᱧ, ᱞᱩᱭ ᱫᱟᱹᱧ᱾ ᱱᱚᱰᱮ ᱫᱚᱢᱮ ᱚᱸᱡᱽᱨᱟ ᱟᱠᱟᱱ ᱛᱟᱞᱮᱭᱟ, ᱠᱟᱹᱴᱤᱡ ᱡᱚᱜ ᱥᱟᱯᱷᱟᱭ ᱞᱟᱹᱜᱤᱫ ᱤᱧ ᱢᱮᱱᱫᱟ ᱛᱚ, ᱢᱟᱱᱮ᱾ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ ᱦᱟᱸᱜ, ᱟᱨ ᱵᱟᱹᱦᱩ ᱫᱟᱠᱟ ᱵᱟᱝᱢᱟ ᱞᱚᱭᱮᱫᱟᱭ ᱦᱟᱸᱜ, ᱛᱤᱨᱮ ᱞᱚᱭᱮᱫᱟᱭ ᱫᱮᱠᱷᱤ᱾ ᱫᱚᱢᱮ ᱨᱮᱸᱜᱮᱡ ᱟᱠᱟᱫᱤᱧᱟ, ᱪᱮᱫ ᱯᱮ ᱞᱟᱹᱭᱟ, ᱚᱱᱟ ᱵᱟᱹᱫᱽ ᱪᱟᱞᱟᱣ ᱦᱩᱭ ᱞᱮᱱᱟ ᱥᱮ, ᱱᱚᱜᱼᱚᱭ ᱛᱩᱯᱩ ᱦᱮᱡ ᱦᱩᱭᱱᱟ᱾ ᱪᱮᱫ? ᱫᱟᱠᱟᱢ ᱞᱚ ᱜᱚᱫ ᱠᱟᱫᱟ? ᱦᱮᱸ᱾ ᱥᱟᱹᱨᱤ ᱨᱮ ᱠᱷᱟᱹᱞᱤ? ᱠᱩᱴᱷᱤᱱ ᱨᱮᱸᱜᱮᱡ ᱟᱠᱟᱫᱤᱧᱟ᱾ ᱥᱚᱛᱛᱤ᱾ ᱴᱷᱤᱠ ᱜᱮᱭᱟ, ᱛᱟᱦᱚᱞᱮ ᱱᱚᱜᱼᱚᱭ ᱟᱹᱵᱩᱜ ᱵᱟᱲᱟ ᱦᱩᱭᱩᱜᱼᱟ ᱱᱤᱛᱚᱜ ᱫᱚ, ᱟᱨ ᱫᱟᱠᱟ ᱡᱚᱢ ᱦᱩᱭᱩᱜᱼᱟ, ᱦᱮᱸ ᱥᱮ? ᱪᱚ ᱛᱟᱦᱚᱞᱮ ᱟᱹᱵᱩᱜ ᱵᱟᱲᱟ ᱞᱮᱱ ᱜᱮᱵᱚᱱ, ᱛᱟᱨᱯᱚᱨᱮ ᱵᱚᱱ ᱠᱟᱹᱴᱤᱡ ᱵᱚᱱ ᱡᱚᱢ ᱞᱮᱜᱮ, ᱦᱮᱸ ᱥᱮ? ᱟᱨ ᱡᱚᱢ ᱫᱚ ᱫᱚᱨᱠᱟᱨ ᱜᱮ, ᱡᱚᱢ ᱵᱟᱝᱠᱷᱟᱱ ᱛᱚ ᱵᱟᱝ ᱜᱟᱱᱚᱜᱼᱟ᱾ ᱱᱚᱜᱼᱚᱭ ᱫᱩᱲᱩᱵ ᱦᱩᱭ ᱠᱟᱱᱟ ᱱᱤᱛᱚᱜ ᱫᱚ, ᱦᱮᱸ ᱥᱮ, ᱡᱚᱢ ᱜᱚᱫᱟ ᱵᱚᱱ ᱦᱟᱸᱜ, ᱦᱮᱸ ᱥᱮ, ᱡᱟ ᱨᱮᱸᱜᱮᱡ ᱠᱟᱜ ᱵᱚᱱᱟ᱾ ᱟᱹᱜᱩ ᱠᱮᱫᱟ᱾ ᱟᱨ ᱪᱮᱫ ᱠᱚᱢ ᱟᱹᱜᱩ ᱠᱟᱣᱫᱤᱧᱟ? ᱩᱛᱩ ᱟᱨ ᱫᱟᱠᱟ᱾ ᱧᱮᱞ ᱞᱮᱜᱮ ᱥᱮ ᱪᱮᱫ ᱠᱚ ᱟᱹᱜᱩ ᱠᱟᱫᱟ᱾ ᱱᱚᱣᱟ ᱫᱚ ᱪᱮᱫ ᱠᱟᱱᱟ? ᱟᱹᱞᱩ ᱵᱷᱟᱹᱡᱤ ᱟᱨ ᱟᱲᱟᱜ ᱵᱷᱟᱹᱡᱤ᱾ ᱱᱚᱣᱟ ᱫᱚ ᱟᱹᱞᱩ ᱵᱷᱟᱹᱡᱤ, ᱟᱲᱟᱜ ᱵᱷᱟᱹᱡᱤ, ᱟᱨ ᱱᱚᱣᱟ ᱫᱚ ᱢᱩᱞᱟᱹ ᱟᱲᱟᱜ᱾ ᱫᱟᱜ ᱢᱟᱹᱰᱤ ᱫᱟᱠᱟ, ᱦᱮᱸ ᱥᱮ? ᱵᱩᱞᱩᱝ ᱛᱚ? ᱵᱩᱞᱩᱝ ᱵᱟᱝ, ᱵᱩᱞᱩᱝ ᱫᱚ ᱵᱟᱝ ᱦᱟᱛᱟᱣᱟ᱾ ᱟᱹᱞᱩ ᱵᱷᱟᱹᱡᱤ ᱫᱚ ᱫᱚᱢᱮ ᱥᱤᱵᱤᱞ ᱠᱟᱱ ᱫᱚ᱾ ᱟᱵᱮ, ᱮᱭ ᱜᱚ, ᱛᱟᱞᱤᱧ ᱜᱷᱟᱥᱟᱭᱟ᱾ ᱪᱟᱣᱢᱤᱱ ᱪᱚᱯᱤᱧ ᱟᱹᱜᱩ ᱞᱮᱫᱟ, ᱦᱟᱛᱟᱣ ᱢᱮ᱾ ᱫᱮ, ᱫᱮ, ᱠᱟᱹᱴᱤᱡ ᱟᱹᱜᱩᱭ ᱢᱮ ᱫᱮ᱾ ᱢᱟᱸᱡᱟᱱ ᱫᱟᱠᱟ ᱥᱟᱶ ᱡᱩᱫᱤ᱾ ᱢᱟᱧ ᱫᱚᱦᱚ ᱠᱟᱫᱮᱭᱟ ᱛᱟᱨᱟ ᱠᱤᱪᱷᱩ᱾ ᱦᱮᱸ? ᱳ, ᱟᱵᱟᱨ ᱠᱩᱴᱷᱤ ᱥᱤᱵᱤᱞ᱾ ᱟᱨ ᱟᱢ ᱫᱚ ᱵᱟᱢ ᱡᱚᱢᱟ? ᱤᱧ ᱵᱟᱹᱧ ᱡᱚᱢᱟ᱾ ᱪᱮᱫᱟᱜ? ᱡᱚᱢ ᱛᱚ᱾ ᱠᱟᱹᱴᱤᱡ ᱪᱩᱞᱩᱝ᱾ ᱦᱟᱱᱟ᱾ ᱢᱟ ᱡᱚᱢ᱾ ᱦᱟᱱᱟ᱾ ᱡᱚᱢ ᱦᱩᱭ ᱜᱚᱫ ᱠᱟᱱ ᱛᱟᱵᱚᱱᱟ ᱱᱤᱛᱚᱜ ᱫᱚ᱾ ᱦᱮᱸ ᱥᱮ? ᱟᱲᱟᱜ ᱵᱷᱟᱹᱡᱤ ᱫᱚ ᱢᱟ ᱡᱚᱢᱟ ᱥᱮ ᱪᱮᱫ ᱫᱚᱦᱚ ᱠᱟᱜ ᱟᱹᱧ? ᱛᱩᱯᱩ ᱯᱷᱟᱨᱪᱟ ᱠᱟᱛᱮ ᱫᱟᱠᱟ ᱡᱚᱢ ᱠᱟᱛᱮ ᱱᱟ ᱠᱟᱹᱴᱤᱡ ᱨᱤᱞᱤᱵᱷ ᱵᱩᱡᱷᱟᱹᱜ ᱠᱟᱱᱟ, ᱦᱮᱸ ᱥᱮ?